ᱦᱟᱭ ᱨᱮ ᱥᱟᱞᱟ, ᱟᱞᱮᱭᱟᱜ ᱦᱩᱲᱩ ᱫᱚ ᱜᱩᱲᱫᱟᱹᱣᱮᱱ ᱛᱟᱞᱮᱭᱟ᱾ ᱢᱮᱞᱟ ᱪᱷᱟᱛᱟ ᱨᱮ ᱧᱩ ᱦᱚᱲ ᱞᱮᱠᱟ ᱞᱚᱥᱚᱫ ᱨᱮ ᱜᱩᱲᱫᱟᱹᱣᱮᱱ ᱛᱟᱞᱮᱭᱟ᱾ ᱢᱟᱥᱮ, ᱠᱩᱲᱭᱟᱹ ᱰᱟᱝᱨᱟ ᱞᱮᱠᱟ ᱚᱵᱚᱨ ᱪᱟᱵᱟᱭᱮᱱ ᱛᱟᱞᱮᱭᱟ ᱡᱚᱛᱚ ᱦᱩᱲᱩ ᱢᱟᱥᱮ᱾ ᱤᱱᱟᱹᱜ ᱢᱮᱦᱱᱚᱛ ᱠᱟᱛᱮ ᱞᱮ ᱪᱟᱥ ᱞᱮᱫᱟ, ᱨᱚᱦᱚᱭ ᱞᱮᱫᱟᱞᱮ ᱢᱟᱥᱮ᱾ ᱪᱟᱵᱟᱭᱮᱱ ᱛᱟᱞᱮᱭᱟ ᱱᱚᱜᱼᱚᱭ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱪᱮᱫ ᱞᱮᱠᱟ ᱵᱮᱨᱵᱟᱫ ᱪᱟᱵᱟᱭᱮᱱ ᱛᱟᱞᱮᱭᱟ ᱱᱚᱜᱼᱚᱭ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱢᱚᱡᱽ ᱜᱮ ᱢᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱟᱨ ᱦᱚᱞᱟ ᱢᱟᱦᱫᱮᱨ ᱠᱷᱚᱡ ᱫᱟᱜ ᱮ ᱛᱟᱦᱮᱱᱟ, ᱛᱚ ᱟᱹᱰᱤ ᱡᱳᱨ ᱫᱟᱜ ᱠᱮᱫᱟ, ᱡᱟᱦᱟᱸ ᱫᱚ ᱦᱩᱲᱩ ᱠᱚ ᱧᱮᱞ ᱵᱟᱲᱟᱭ ᱞᱟᱹᱜᱤᱫ ᱦᱮᱡ ᱦᱩᱭ ᱠᱟᱱᱟ ᱵᱟᱹᱭᱦᱟᱹᱲ ᱛᱮ᱾ ᱟᱨ ᱛᱚ ᱡᱚᱛᱚ ᱠᱚ ᱠᱟᱹᱴᱤᱡ ᱢᱟᱪᱷᱟ ᱢᱤᱱᱤ ᱵᱞᱚᱜ ᱨᱮ ᱡᱚᱛᱚ ᱠᱚ ᱥᱟᱹᱜᱩᱱ ᱟᱛᱟᱝ ᱫᱟᱨᱟᱢ᱾ ᱟᱨ ᱱᱤᱛᱚᱜ ᱦᱮᱡ ᱠᱟᱱᱟ ᱵᱟᱹᱭᱦᱟᱹᱲ ᱛᱮ, ᱟᱨ ᱵᱟᱹᱭᱦᱟᱹᱲ ᱨᱮᱭᱟᱜ ᱱᱟᱡᱟᱨᱟ ᱵᱚᱱ ᱧᱮᱞᱟ, ᱪᱮᱫ ᱞᱮᱠᱟ ᱚᱠᱟ ᱠᱚᱨᱮ ᱦᱩᱲᱩ ᱠᱚ ᱜᱤᱛᱤᱡ ᱵᱟᱲᱟᱣ ᱠᱟᱱᱟ ᱥᱮ ᱵᱟᱝ ᱜᱤᱛᱤᱡ ᱠᱟᱱᱟ, ᱚᱠᱟ ᱠᱚᱨᱮ ᱢᱚᱡᱽ ᱜᱮᱭᱟ᱾ ᱟᱨ ᱡᱟᱹᱥᱛᱤ ᱛᱟᱠ ᱢᱟᱧ ᱧᱮᱞ ᱠᱮᱫᱟ ᱟᱹᱰᱤ ᱡᱳᱨ ᱜᱤᱛᱤᱡ ᱟᱠᱟᱱᱟ ᱦᱩᱲᱩ, ᱡᱟᱦᱟᱸ ᱫᱚ ᱧᱮᱞ ᱠᱟᱛᱮ ᱟᱹᱰᱤ ᱵᱷᱟᱵᱽᱱᱟ ᱟᱹᱭᱠᱟᱹᱜ ᱠᱟᱱᱟ, ᱪᱮᱫᱟᱜ ᱥᱮ ᱟᱹᱰᱤ ᱢᱮᱦᱱᱚᱛ ᱞᱟᱜᱟᱣ ᱞᱮᱱᱟ ᱦᱩᱲᱩ ᱨᱚᱦᱚᱭ ᱨᱮ, ᱟᱨ ᱚᱱᱟ ᱠᱚ ᱦᱩᱲᱩ ᱜᱤᱛᱤᱡ ᱟᱠᱟᱱᱟ᱾ ᱚᱱᱟ ᱤᱭᱟᱹᱛᱮ ᱟᱨ ᱱᱚᱜᱼᱚ ᱱᱚᱣᱟ ᱠᱚᱨᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱠᱚᱨᱮ ᱫᱚ ᱢᱚᱡᱽ ᱧᱚᱜ ᱜᱮᱭᱟ, ᱪᱮᱫᱟᱜ ᱥᱮ ᱱᱚᱣᱟ ᱠᱚᱨᱮᱱᱟᱜ ᱫᱟᱨᱮ ᱫᱚ ᱛᱷᱚᱲᱟ ᱠᱟᱹᱴᱤᱡ ᱧᱚᱜ ᱜᱮᱭᱟ, ᱚᱱᱟᱛᱮ ᱵᱟᱝ ᱜᱤᱛᱤᱡ ᱵᱟᱲᱟᱣ ᱠᱟᱱᱟ᱾ ᱞᱮᱠᱤᱱ ᱵᱟᱲᱜᱮ ᱞᱟᱛᱟᱨ ᱨᱮ ᱦᱩᱲᱩ ᱞᱮ ᱜᱮᱫ ᱟᱠᱟᱫ ᱛᱟᱦᱮᱱᱟ, ᱚᱱᱟ ᱫᱚ ᱯᱩᱨᱟᱹ ᱫᱟᱜ ᱨᱮ ᱪᱟᱰᱚ ᱟᱠᱟᱱᱟ, ᱡᱟᱦᱟᱸ ᱫᱚ ᱨᱚᱥᱜᱩᱞᱞᱟ ᱞᱮᱠᱟ ᱨᱚᱵᱚᱡ ᱨᱚᱵᱚᱡ ᱚᱱᱟ ᱚᱣᱟᱨ ᱦᱩᱭᱩᱜ ᱠᱟᱱᱟ᱾ ᱟᱨ ᱤᱱᱟᱹᱜ ᱦᱩᱲᱩ ᱚᱱᱠᱟ ᱜᱤᱛᱤᱡ ᱪᱟᱵᱟᱣ ᱠᱟᱱᱟ, ᱵᱚᱞᱮ ᱤᱱᱟᱹᱜ ᱢᱚᱡᱽ ᱫᱟᱜ ᱠᱮᱫᱟ᱾ ᱟᱨ ᱪᱟᱸᱫᱚ ᱵᱟᱵᱟ ᱚᱠᱚᱭ ᱠᱚ ᱫᱩᱠ ᱦᱚᱪᱚ ᱠᱮᱫᱮᱭᱟ, ᱚᱠᱚᱭ ᱠᱚ ᱪᱮᱫ ᱮ ᱨᱟᱸᱜᱟᱣ ᱮᱱᱛᱮ ᱱᱚᱣᱟ ᱵᱤᱞᱤ ᱦᱩᱲᱩ ᱨᱮ ᱫᱟᱜ ᱠᱮᱫᱟ ᱟᱨ ᱢᱮᱫ ᱫᱟᱜ ᱮ ᱡᱚᱨᱚ ᱠᱮᱫᱟ ᱢᱮᱱᱛᱮ᱾ ᱟᱨ ᱪᱚᱞᱚ ᱛᱚ ᱴᱷᱤᱠ ᱜᱮᱭᱟ, ᱪᱤᱠᱟᱹᱭᱟᱢ, ᱪᱟᱸᱫᱚ ᱵᱟᱵᱟᱣᱟᱜ ᱢᱮᱱ ᱠᱟᱱᱟ, ᱩᱱᱤᱭᱟᱜ ᱫᱮᱱ ᱠᱟᱱ ᱜᱮᱭᱟ᱾ ᱟᱨ ᱛᱚ ᱧᱮᱞ ᱫᱟᱲᱮᱭᱟᱜ ᱠᱟᱱᱟ ᱯᱮ ᱱᱚᱣᱟ ᱠᱚᱨᱮ ᱠᱟᱹᱴᱤᱡ ᱧᱚᱜ ᱜᱮᱭᱟ ᱫᱟᱨᱮ, ᱚᱱᱟᱛᱮ ᱵᱟᱝ ᱵᱷᱤᱸᱫᱟᱹᱲ ᱵᱟᱲᱟ ᱠᱟᱱᱟ, ᱞᱮᱠᱤᱱ ᱢᱤᱫ ᱠᱷᱮᱛ ᱠᱚᱨᱮ ᱜᱤᱛᱤᱡ ᱵᱟᱲᱟ ᱠᱟᱱᱟ, ᱚᱱᱟ ᱧᱮᱞ ᱠᱟᱛᱮ ᱢᱟ ᱟᱹᱰᱤ ᱵᱷᱟᱵᱽᱱᱟ ᱟᱹᱭᱠᱟᱹᱜ ᱠᱟᱱᱟ, ᱢᱮᱫ ᱫᱟᱜ ᱡᱚᱨᱚᱜ ᱩᱛᱟᱹᱨᱚᱜ ᱛᱟᱢᱟ, ᱪᱮᱫᱟᱜ ᱥᱮ ᱦᱩᱲᱩ ᱜᱤᱛᱤᱡ ᱞᱮᱱᱠᱷᱟᱡ ᱪᱮᱫ ᱵᱚᱱ ᱡᱚᱢᱟ? ᱚᱱᱟ ᱤᱭᱟᱹᱛᱮ ᱟᱨ ᱱᱚᱣᱟ ᱠᱚᱨᱮᱱᱟᱜ ᱞᱟᱜᱽᱵᱷᱟᱜᱽ ᱱᱚᱛᱮ ᱫᱚ ᱴᱷᱤᱠ ᱧᱚᱜ ᱜᱮᱭᱟ᱾ ᱟᱨ ᱪᱟᱸᱫᱚ ᱵᱟᱵᱟ ᱱᱚᱝᱠᱟ ᱦᱩᱲᱩ ᱜᱤᱛᱤᱡ ᱠᱟᱱᱟ, ᱵᱚᱞᱮ ᱱᱚᱝᱠᱟ ᱦᱩᱲᱩ ᱜᱤᱛᱤᱡ ᱠᱟᱱᱟ, ᱵᱤᱞᱤ ᱦᱩᱲᱩ ᱚᱱᱠᱟ ᱜᱤᱛᱤᱡ ᱠᱟᱱᱟ, ᱡᱟᱦᱟᱸ ᱫᱚ ᱢᱮᱞᱟ ᱪᱷᱟᱛᱟ ᱨᱮ ᱦᱟᱲᱟᱢ ᱦᱚᱲ ᱠᱚ ᱧᱩ ᱜᱤᱛᱤᱡ ᱠᱚᱜᱼᱟ, ᱞᱚᱥᱚᱫ ᱨᱮ ᱜᱩᱲᱫᱟᱹᱝ ᱠᱚᱜᱼᱟ ᱠᱚ, ᱚᱱᱮ ᱚᱱᱠᱟ ᱯᱩᱨᱟᱹ ᱜᱩᱲᱫᱟᱹᱝ ᱠᱟᱱᱟ᱾ ᱟᱨ ᱞᱚᱥᱚᱫ ᱨᱮ ᱮᱠᱫᱚᱢ ᱞᱩᱥᱩ ᱯᱩᱸᱰᱩ ᱪᱟᱵᱟ ᱟᱠᱟᱱᱟ᱾ ᱛᱚ ᱧᱮᱞ ᱫᱟᱲᱮᱭᱟᱜ ᱠᱟᱱᱟ ᱯᱮ, ᱱᱚᱸᱰᱮᱱᱟᱜ ᱱᱟᱡᱟᱨᱟ ᱫᱚ ᱱᱚᱜᱼᱚ ᱱᱚᱝᱠᱟ ᱢᱮᱱᱟᱜᱼᱟ, ᱡᱟᱦᱟᱸ ᱫᱚ ᱴᱷᱤᱠ ᱴᱷᱟᱠ ᱧᱚᱜ ᱜᱮᱭᱟ, ᱵᱟᱝ ᱜᱤᱛᱤᱡ ᱠᱟᱱᱟ ᱤᱱᱟᱹᱜ ᱟᱸᱴ᱾ ᱟᱨ ᱧᱮᱞ ᱫᱟᱲᱮᱭᱟᱜ ᱠᱟᱱᱟ ᱯᱮ, ᱟᱹᱰᱤ ᱵᱟᱹᱲᱦᱤᱭᱟᱹ ᱜᱮᱭᱟ ᱱᱚᱛᱮᱱᱟᱜ ᱫᱚ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱪᱮᱫ ᱞᱮᱠᱟ ᱜᱤᱛᱤᱡ ᱪᱟᱵᱟ ᱟᱠᱟᱱᱟ, ᱯᱩᱨᱟᱹ ᱥᱟᱸᱰᱟᱝ ᱪᱟᱵᱟ ᱟᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱩᱨᱟᱹ ᱜᱤᱛᱤᱡ ᱪᱟᱵᱟ ᱟᱠᱟᱱᱟ, ᱯᱩᱨᱟᱹ ᱠᱮ ᱯᱩᱨᱟᱹ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱪᱮᱫ ᱞᱮᱠᱟ ᱟᱴᱮᱫ ᱟᱠᱟᱱᱟ, ᱯᱩᱨᱟᱹ ᱮᱠᱫᱚᱢ ᱫᱟᱜ ᱯᱮᱨᱮᱡ ᱞᱮᱱᱠᱷᱟᱡ ᱱᱚᱣᱟ ᱨᱮ ᱢᱮᱛᱟᱜ ᱢᱮ ᱡᱚᱛᱚ ᱫᱟᱱᱟ ᱫᱚ ᱥᱮᱭᱟ ᱪᱟᱵᱟᱜᱼᱟ, ᱠᱷᱟᱹᱞᱤ ᱫᱟᱨᱮ ᱛᱮ ᱢᱚᱛᱚ ᱤᱫᱤ ᱦᱩᱭᱩᱜᱼᱟ᱾ ᱦᱟᱭ ᱨᱮ ᱪᱟᱸᱫᱳ, ᱱᱚᱜᱼᱚᱭ ᱦᱩᱲᱩ ᱯᱮ ᱧᱮᱞ ᱫᱟᱲᱮᱭᱟᱜ ᱠᱟᱱ ᱜᱮᱭᱟ, ᱪᱮᱫ ᱞᱮᱠᱟ ᱪᱷᱟ ᱜᱤᱛᱤᱡ ᱪᱟᱵᱟᱣ ᱠᱟᱱᱟ᱾ ᱦᱟᱭ ᱨᱮ ᱦᱟᱭ, ᱯᱟᱹᱴᱭᱟᱹ ᱦᱚᱸ ᱯᱟᱥᱮᱡ ᱯᱮᱞᱮᱱ ᱧᱚᱜ ᱟᱴᱮᱜᱟ, ᱚᱱᱠᱟ ᱯᱮᱞᱮᱱ ᱱᱚᱣᱟ ᱜᱤᱛᱤᱡ ᱠᱟᱱᱟ ᱦᱩᱲᱩ᱾ ᱱᱚᱜᱼᱚᱭ ᱯᱮ ᱧᱮᱞᱮᱫ ᱠᱟᱱ ᱜᱮᱭᱟ, ᱱᱚᱜᱼᱚᱭ ᱜᱤᱛᱤᱡ ᱪᱟᱵᱟ ᱡᱚᱛᱚ ᱦᱩᱲᱩ᱾ ᱵᱷᱟᱵᱽᱱᱟ ᱜᱮ ᱟᱹᱭᱠᱟᱹᱣ ᱠᱮᱭᱟ᱾ ᱦᱟᱭ ᱨᱮ ᱦᱟᱭ᱾ ᱟᱨ ᱱᱚᱜᱼᱚᱭ ᱦᱩᱲᱩ ᱯᱮ ᱧᱮᱞ ᱠᱮᱫᱟ, ᱯᱩᱨᱟᱹ ᱜᱤᱛᱤᱡ ᱪᱟᱵᱟᱣ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱟᱨᱦᱚᱸ ᱧᱟᱯᱟᱢ ᱵᱚᱱ ᱫᱚᱥᱟᱨ ᱵᱷᱤᱰᱤᱭᱳ ᱨᱮ᱾ ᱢᱟ ᱟᱫᱚ ᱡᱚᱛᱚ ᱠᱚ ᱤᱧ ᱥᱮᱫ ᱠᱷᱚᱱ ᱡᱚᱦᱟᱨ ᱢᱩᱪᱟᱹᱫ ᱴᱟᱭᱤᱢ ᱨᱮ᱾ ले, खत्म हो गया।